West Bengal Scheduled Tribe Welfare Association ᱨᱮᱱᱟᱜ ᱱᱟᱫᱤᱭᱟ ᱪᱟᱸᱜᱟ ᱯᱟᱦᱴᱟ ᱥᱮᱱ ᱠᱷᱚᱱ ᱯᱷᱮᱠ ST certificate ᱟᱛᱮ ᱪᱟᱹᱠᱨᱤᱭᱮᱫ ᱠᱤᱪᱷᱩᱜᱟᱱ ᱦᱚᱲ ᱪᱮᱛᱟᱱ ᱨᱮ ᱞᱚᱜᱚᱱ ᱠᱷᱚᱱ ᱞᱚᱜᱚᱱ ᱮᱠᱥᱚᱱ ᱦᱟᱛᱟᱣ ᱞᱟᱹᱜᱤᱫ ᱛᱮ ᱴᱮᱦᱴᱟ ᱥᱟᱵ ᱰᱤᱵᱤᱡᱚᱱ ᱨᱤᱱᱤᱡ ᱥᱟᱵ ᱰᱤᱵᱤᱡᱚᱱᱟᱞ ᱚᱯᱷᱤᱥᱟᱨ ᱴᱷᱮᱱ ᱢᱤᱫᱴᱟᱝ ᱟᱨᱫᱟᱥ ᱥᱟᱠᱟᱢ ᱠᱚ ᱮᱢ ᱪᱟᱞ ᱟᱠᱟᱫᱟ᱾ ᱱᱚᱣᱟ ᱟᱨᱫᱟᱥ ᱥᱟᱠᱟᱢ ᱨᱮ 11 ᱦᱚᱲᱟᱜ ᱧᱩᱛᱩᱢ ᱚᱞ ᱟᱠᱟᱱᱟ, ᱡᱟᱦᱟᱸᱭ ᱠᱚᱫᱚ ᱯᱷᱮᱠ ST certificate ᱮᱢ ᱠᱟᱛᱮ ᱪᱟᱹᱠᱨᱤᱭᱮᱫᱟ ᱠᱚ ᱢᱮᱱᱛᱮ ᱞᱟᱹᱞᱤᱥ ᱟᱠᱟᱫᱟᱭ ᱜᱚᱱᱚᱴᱷᱚᱱ᱾ West Bengal ST Welfare Association ᱨᱤᱱᱤᱡ ᱯᱟᱨᱥᱮᱛ ᱥᱩᱱᱤᱞ ᱠᱩᱢᱟᱨ ᱦᱟᱸᱥᱫᱟ ᱟᱨ ᱥᱩᱛᱨᱮᱛ ᱵᱤᱡᱚᱭ ᱢᱩᱨᱢᱩ ᱱᱚᱣᱟ ᱟᱨᱫᱟᱥ ᱥᱟᱠᱟᱢ ᱛᱟᱞᱟᱛᱮ ᱯᱷᱮᱠ ST certificate ᱛᱮ ᱪᱟᱹᱠᱨᱤᱭᱮᱫ ᱥᱟᱱᱟᱢ ᱦᱚᱲ ᱠᱚᱣᱟᱜ ST certificate ᱵᱟᱹᱛᱤᱞ ᱞᱟᱹᱜᱤᱫ ᱛᱮ ᱟᱨᱫᱟᱥ ᱠᱤᱱ ᱫᱚᱦᱚ ᱟᱠᱟᱫᱼᱟ᱾ ᱱᱚᱣᱟ ᱟᱨᱫᱟᱥ ᱥᱟᱠᱟᱢ ᱨᱮ ᱢᱚᱱᱳᱡᱽ ᱠᱩᱢᱟᱨ ᱵᱤᱥᱣᱟᱥ ᱧᱩᱛᱩᱢ ᱨᱮ ᱞᱟᱹᱞᱤᱥ ᱢᱮᱱᱟᱜ ᱟᱠᱟᱫᱼᱟ, ᱡᱟᱦᱟᱸᱭ ᱫᱚ ᱱᱤᱛᱚᱜ ᱯᱨᱟᱭᱢᱟᱨᱤ ᱴᱤᱪᱟᱨ ᱞᱮᱠᱟᱛᱮ ᱪᱟᱹᱠᱨᱤᱭᱮᱫᱟᱭ᱾ ᱚᱱᱟ ᱥᱟᱶᱛᱮ ᱥᱩᱥᱟᱱᱛᱚ ᱢᱚᱱᱰᱚᱞ, ᱚᱢᱤᱛ ᱢᱟᱦᱟᱛᱚ, ᱥᱭᱟᱢᱚᱞ ᱵᱤᱥᱣᱟᱥ, ᱞᱤᱯᱤᱠᱟ ᱢᱚᱞᱞᱤᱠ, ᱡᱷᱩᱢᱟ ᱢᱚᱞᱞᱤᱠ, ᱛᱟᱯᱚᱥ ᱵᱷᱳᱣᱢᱤᱠ, ᱪᱚᱱᱰᱤ ᱨᱚᱭ ᱢᱚᱞᱞᱤᱠ, ᱠᱚᱭᱮᱞ ᱵᱷᱳᱣᱢᱤᱠ, ᱯᱩᱨᱱᱤᱢᱟ ᱢᱟᱦᱟᱛᱚ ᱟᱨ ᱠᱨᱤᱥᱱᱟ ᱢᱟᱦᱟᱛᱚ, ᱱᱩᱠᱩᱣᱟᱜ ᱠᱚᱦᱚᱸ ᱧᱩᱛᱩᱢ ᱚᱸᱰᱮ ᱚᱞ ᱢᱮᱱᱟᱜ ᱟᱠᱟᱫᱼᱟ᱾ ᱯᱷᱮᱠ ST certificate ᱨᱮᱱᱟᱜ ᱠᱟᱹᱦᱱᱤ ᱟᱨ ᱵᱟᱝ ᱞᱟᱹᱭ ᱫᱟᱲᱮᱭᱟᱜᱼᱟ ᱱᱚᱣᱟ ᱮᱴᱠᱮᱴᱚᱬᱮ ᱫᱚ ᱳᱭᱮᱥᱴ ᱵᱮᱝᱜᱚᱞ ᱯᱚᱱᱚᱛ ᱞᱟᱹᱜᱤᱫ ᱛᱮ ᱵᱟᱝ ᱱᱟᱣᱟᱱᱟ᱾ ᱱᱚᱝᱠᱟᱱᱟᱜ ᱠᱟᱛᱷᱟ ᱫᱚ ᱟᱹᱰᱤ ᱞᱟᱦᱟ ᱠᱷᱚᱱ ᱧᱮᱞᱚᱜ ᱠᱟᱱᱟ ᱟᱨ ᱱᱚᱣᱟ ᱫᱚ ᱟᱭᱢᱟ ᱫᱤᱱ ᱠᱷᱚᱱ ᱜᱚᱱᱚᱴᱷᱚᱱ ᱠᱚᱦᱚᱸ ᱠᱚ ᱨᱟᱠᱟᱵ ᱟᱠᱟᱫᱼᱟ ᱟᱨ ᱟᱞᱮ ᱦᱚᱸ ᱱᱚᱣᱟ ᱤᱫᱤ ᱠᱟᱛᱮᱱ ᱠᱟᱛᱷᱟ ᱨᱟᱠᱟᱵ ᱟᱠᱟᱫ ᱜᱮ ᱢᱮᱱᱟᱜ ᱞᱮᱭᱟ᱾ ᱱᱚᱣᱟ ᱠᱷᱚᱵᱚᱨ ᱠᱚ ᱩᱪᱷᱟᱹᱱ ᱟᱠᱟ ᱜᱮ ᱢᱮᱱᱟᱜ ᱟᱠᱟᱫ ᱞᱮᱭᱟ᱾ ᱥᱚᱨᱠᱟᱨ ᱯᱟᱦᱴᱟ ᱥᱮᱱ ᱠᱷᱚᱱ ᱦᱚᱸ ᱯᱟᱹᱣᱲᱤ ᱞᱟᱦᱟᱜ ᱠᱟᱱᱟ ᱢᱮᱱᱛᱮ ᱦᱚᱸ ᱞᱟᱹᱭ ᱥᱚᱫᱚᱨ ᱞᱮᱱ ᱛᱟᱦᱮᱸᱫ᱾ ᱥᱚᱨᱠᱟᱨ ᱱᱚᱣᱟ ᱤᱫᱤ ᱠᱟᱛᱮ ᱦᱚᱸ ᱮᱠᱥᱚᱱ ᱮ ᱦᱟᱛᱟᱣᱟ ᱟᱨ ᱞᱚᱜᱚᱱ ᱠᱷᱚᱱ ᱞᱚᱜᱚᱱ ᱡᱟᱦᱟᱸᱭ ᱠᱚ ᱯᱷᱮᱠ ST certificate ᱛᱮ ᱱᱤᱛᱚᱜ ᱪᱟᱹᱠᱨᱤᱭᱮᱫᱼᱟ ᱠᱚ, ᱩᱱᱠᱩ ᱠᱚ ᱟᱠᱚᱣᱟᱜ ᱯᱷᱮᱠ ST certificate ᱵᱟᱹᱛᱤᱞ ᱛᱩᱞᱩᱡ ᱛᱮ ᱩᱱᱠᱩ ᱠᱚ ᱟᱠᱚᱣᱟᱜ ᱪᱟᱹᱠᱨᱤ ᱠᱷᱚᱱ ᱦᱚᱸ ᱚᱪᱚᱜ ᱠᱚᱣᱟ ᱢᱮᱱᱛᱮ, ᱱᱚᱝᱠᱟᱱᱟᱜ ᱮᱠᱥᱚᱱ ᱦᱟᱛᱟᱣᱟ ᱢᱮᱱᱛᱮ ᱦᱚᱸ ᱥᱚᱨᱠᱟᱨ ᱯᱟᱦᱴᱟ ᱥᱮᱱ ᱠᱷᱚᱱ ᱞᱟᱹᱭ ᱞᱮᱱ ᱛᱟᱦᱮᱸᱫ᱾ ᱱᱚᱣᱟ 11 ᱦᱚᱲᱟᱜ ᱡᱟᱦᱟᱸ ᱞᱤᱥᱴ, ᱱᱚᱣᱟ ᱛᱟᱹᱞᱠᱟᱹ ᱢᱮᱱᱟᱜ ᱟᱠᱟᱫᱼᱟ, ᱱᱚᱣᱟ ᱱᱩᱠᱩ ᱪᱮᱛᱟᱱ ᱨᱮᱦᱚᱸ ᱞᱚᱜᱚᱱ ᱠᱷᱚᱱ ᱞᱚᱜᱚᱱ ᱛᱩᱱᱠᱷᱤ ᱦᱩᱭᱩᱜ ᱢᱟ᱾ ᱡᱩᱫᱤ ᱱᱩᱠᱩ ᱯᱷᱮᱠ ST certificate ᱮᱢ ᱠᱟᱛᱮᱱ ᱠᱚ ᱪᱟᱹᱠᱨᱤᱭᱮᱫᱼᱟ, ᱤᱱᱟᱹ ᱠᱷᱟᱱ ᱫᱚ ᱞᱚᱜᱚᱱ ᱠᱷᱚᱱ ᱞᱚᱜᱚᱱ ᱱᱩᱠᱩ ᱠᱚᱦᱚᱸ ᱟᱠᱚᱣᱟᱜ ᱪᱟᱹᱠᱨᱤ ᱠᱷᱚᱱ ᱥᱟᱦᱟ ᱠᱚᱢᱟ ᱢᱮᱱᱛᱮ ᱞᱟᱹᱭ ᱥᱚᱫᱚᱨ ᱟᱠᱟᱱᱟ᱾ ᱳᱭᱮᱥᱴ ᱵᱮᱝᱜᱚᱞ ᱨᱮ ᱱᱚᱣᱟ ᱮᱴᱠᱮᱴᱚᱬᱮ ᱪᱮᱫ ᱞᱮᱠᱟᱛᱮ ᱞᱚᱜᱚᱱ ᱪᱟᱵᱟᱜᱼᱟ, ᱱᱚᱣᱟ ᱨᱮᱱᱟᱜ ᱥᱚᱞᱦᱮ ᱰᱟᱦᱟᱨ ᱪᱮᱫ ᱦᱩᱭ ᱫᱟᱲᱮᱭᱟᱜᱼᱟ, ᱱᱚᱣᱟ ᱢᱤᱫᱴᱟᱝ ᱱᱤᱛᱚᱜ ᱢᱟᱨᱟᱝ ᱠᱩᱠᱞᱤ ᱵᱮᱱᱟᱣ ᱟᱠᱟᱱᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱟᱹᱰᱤᱜᱟᱱ ᱜᱚᱱᱚᱴᱷᱚᱱ ᱢᱮᱱᱟᱜ ᱠᱚᱣᱟ, ᱡᱟᱦᱟᱸᱭ ᱠᱚ ᱫᱤᱱᱟᱹᱢ ᱞᱮᱠᱟ ᱫᱷᱟᱨᱟ ᱜᱮ ᱟᱠᱚᱣᱟᱜ ᱱᱚᱣᱟ ᱫᱟᱹᱵᱤ ᱥᱟᱢᱟᱝ ᱨᱮᱠᱚ ᱟᱹᱜᱩᱭᱮᱫᱼᱟ᱾ ᱱᱚᱣᱟ ᱱᱚᱫᱤᱭᱟ ᱪᱟᱸᱜᱟ ᱯᱟᱦᱴᱟ ᱥᱮᱱ ᱠᱷᱚᱱ ᱦᱩᱭᱱᱟ, ᱢᱮᱱᱠᱷᱟᱱ ᱟᱭᱢᱟ ᱞᱟᱦᱟ ᱨᱮᱦᱚᱸ ᱧᱮᱞ ᱟᱠᱟᱱᱟ, ᱯᱚᱱᱚᱛ ᱨᱮᱱᱟᱜ ᱮᱴᱟᱜ ᱮᱴᱟᱜ ᱦᱚᱱᱚᱛ ᱨᱮᱱᱟᱜ ᱮᱴᱟᱜ ᱮᱴᱟᱜ ᱜᱚᱱᱚᱴᱷᱚᱱ ᱯᱟᱦᱴᱟ ᱥᱮᱱ ᱠᱷᱚᱱ ᱜᱮ ᱱᱚᱝᱠᱟᱱᱟᱜ ᱠᱟᱛᱷᱟ ᱠᱚ, ᱢᱮᱱᱫᱚ ᱵᱷᱮᱜᱟᱨ ᱵᱷᱮᱜᱟᱨ ᱡᱟᱦᱟᱸ ᱜᱚᱱᱚᱴᱷᱚᱱ ᱢᱮᱱᱟᱜ ᱟᱠᱟᱫᱼᱟ, ᱚᱱᱟ ᱜᱚᱱᱚᱴᱷᱚᱱ ᱯᱟᱦᱴᱟ ᱥᱮᱱ ᱠᱷᱚᱱ ᱦᱚᱸ ᱱᱚᱝᱠᱟᱱᱟᱜ ᱠᱟᱛᱷᱟ ᱨᱟᱠᱟᱵ ᱦᱮᱡ ᱟᱠᱟᱱᱟ᱾ ᱯᱷᱮᱠ ST certificate ᱱᱤᱛᱚᱜ ᱢᱤᱫᱴᱟᱝ ᱵᱚᱦᱚᱜ ᱦᱟᱹᱥᱩ ᱨᱮᱱᱟᱜ ᱢᱟᱨᱟᱝ ᱚᱡᱮ ᱠᱟᱱᱟ ᱳᱭᱮᱥᱴ ᱵᱮᱝᱜᱚᱞ ᱨᱤᱱ ᱦᱚᱲ ᱠᱚ ᱞᱟᱹᱜᱤᱫ ᱛᱮ, ᱟᱨ ᱡᱟᱦᱟᱸ ᱛᱤᱱᱟᱹᱜ ᱟᱸᱥ ᱠᱚ ᱫᱚᱦᱚ ᱟᱠᱟᱫᱼᱟ ᱳᱭᱮᱥᱴ ᱵᱮᱝᱜᱚᱞ ᱨᱤᱱ ᱟᱹᱫᱤᱵᱟᱹᱥᱤ ᱠᱚ, ᱩᱱᱠᱩᱣᱟᱜ ᱪᱟᱹᱠᱨᱤ ᱱᱤᱛᱚᱜ ᱚᱠᱛᱚ ᱨᱮ ᱦᱩᱭ ᱫᱟᱲᱮᱭᱟᱜᱼᱟ ᱢᱮᱱᱛᱮ᱾ ᱪᱮᱫ ᱢᱮᱱ ᱨᱮᱱᱟᱜ ᱢᱮᱱᱟᱜᱼᱟ ᱱᱚᱫᱤᱭᱟ ᱨᱤᱱ ᱡᱟᱦᱟᱸᱭ ᱴᱨᱟᱭᱵᱟᱞ ᱣᱮᱞᱯᱷᱮᱭᱟᱨ ᱮᱥᱳᱥᱤᱭᱮᱥᱚᱱ ᱪᱟᱸᱜᱟ ᱨᱤᱱ ᱜᱟᱹᱠᱷᱩᱲᱤᱭᱟᱹ ᱠᱚ ᱢᱮᱱᱟᱜ ᱠᱚᱣᱟ, ᱟᱸᱡᱚᱢᱟᱵᱚᱱ᱾ ওয়েস্ট বেঙ্গল শিডিউল ট্রাইব ওয়েলফেয়ার অ্যাসোসিয়েশনের নদিয়া জেলার পক্ষ থেকে আমরা তেহট্ট সাব ডিভিশনে মেমোরান্ডাম জমা দিতে এসেছিলাম। এখানে আরও বেশ কয়েকজন, প্রায় 10 জনের মতো ফেক এসটি সার্টিফিকেট যারা বার করেছিল, তাদের এগেনস্টে আমরা এখানে মেমোরান্ডাম জমা দিলাম এবং জমা দিয়ে আমরা ম্যামের সাথে, এসডিও ম্যামের সাথে আমরা কথা বললাম। এসডিও ম্যাম আমাদের যথেষ্ট সহযোগিতা করলেন। ওনার কাছ থেকেই আমরা শুনলাম যে আগে আমরা যে 11/2/2021 সালে এবং 2/9/2021 সালে যাদের বিরুদ্ধে আমরা এখানে প্রোটেস্টের অ্যাপ্লিকেশন জমা দিয়েছিলাম, সেই পরিপ্রেক্ষিতে আমরা এখান থেকে জানতে পারলাম যে তাদের মধ্য থেকে একজনের সার্টিফিকেট ক্যান্সেল হয়েছে। এই জন্য আমরা খুবই আনন্দিত হয়েছি। ᱛᱮᱦᱮᱧ ᱯᱷᱟᱭᱤᱴ ᱯᱷᱚᱨ ST reservation ᱛᱚᱛᱷᱟ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱚᱛᱷᱟ ᱳᱭᱮᱥᱴ ᱵᱮᱝᱜᱚᱞ ᱥᱤᱰᱩᱞ ᱴᱨᱟᱭᱤᱵᱽ ᱳᱭᱮᱞᱯᱷᱮᱭᱟᱨ ᱮᱥᱳᱥᱤᱭᱮᱥᱚᱱ ᱱᱚᱫᱤᱭᱟ ᱡᱮᱞᱟ ᱠᱚᱢᱤᱴᱤ ᱯᱟᱦᱴᱟ ᱠᱷᱚᱱ ᱛᱮᱦᱮᱧ ᱛᱮᱦᱚᱴᱴᱚ ᱥᱟᱵ ᱰᱤভিᱥᱚᱱ ᱞᱮ ᱦᱮᱡ ᱞᱮᱱᱟ᱾ ᱛᱮᱦᱚᱴᱴᱚ ᱥᱟᱵ ᱰᱤভিᱥᱚᱱ ᱨᱮ ᱛᱮᱦᱮᱧ ᱢᱤᱫᱴᱟᱝ ᱢᱮᱢᱳᱨᱟᱱᱰᱟᱢ ᱞᱮ ᱥᱟᱵᱢᱤᱴ ᱠᱮᱫᱟ᱾ ᱟᱨᱚ 10 ᱡᱚᱱ ᱥᱟᱨᱴᱤᱯᱷᱤᱠᱮᱴ ᱫᱷᱟᱨᱤ ᱩᱱᱠᱩ ᱠᱚ ᱵᱤᱨᱩᱫᱽ ᱨᱮ ᱡᱟᱛᱮ ᱦᱤᱭᱟᱨᱤᱝ ᱦᱩᱭᱩᱜ ᱢᱟ, ᱱᱚᱣᱟ ᱞᱟᱹᱭ ᱠᱟᱛᱮ ᱟᱞᱮ ᱢᱤᱫᱴᱟᱝ ᱢᱮᱢᱳᱨᱟᱱᱰᱟᱢ ᱞᱮ ᱪᱟᱞ ᱠᱟᱣᱫᱮᱭᱟ ᱮᱥᱰᱤᱳ ᱢᱮᱰᱟᱢ᱾ ᱱᱚᱣᱟ ᱥᱟᱶᱛᱮ ᱡᱟᱦᱟᱸᱭ ᱵᱚᱭᱦᱟ ᱠᱚ ᱟᱵᱚ ᱯᱷᱟᱭᱤᱴ ᱯᱷᱚᱨ ST reservation ᱨᱮ ᱯᱚᱥᱪᱤᱢ ᱵᱟᱝᱞᱟ ᱨᱮ ᱡᱟᱦᱟᱸ ᱴᱚᱴᱷᱟ ᱨᱮ ᱡᱟᱦᱟᱸ ᱨᱮᱜᱮ ᱵᱚᱱ ᱠᱟᱹᱢᱤ ᱠᱟᱱ, ᱩᱱᱠᱩ ᱴᱷᱮᱱ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱤᱧ ᱪᱟᱞ ᱟᱯᱮ ᱠᱟᱱᱟ᱾ ᱟᱞᱮ ᱱᱚᱣᱟ ᱱᱚᱫᱤᱭᱟ ᱡᱮᱞᱟ ᱯᱟᱦᱴᱟ ᱠᱷᱚᱱᱟᱜ ᱟᱡ ᱛᱷᱮᱠᱮ ᱢᱤᱫ ᱥᱮᱨᱢᱟ ᱞᱟᱦᱟ ᱜᱮ ᱯᱨᱟᱭ ᱞᱟᱹᱭ ᱜᱟᱱᱚᱜᱼᱟ, ᱰᱮᱴ ᱴᱟᱜ ᱫᱚ ᱛᱟᱦᱮᱸ ᱠᱟᱱᱟ 11/2/2021, ᱚᱱᱟ ᱨᱤᱵᱷᱤᱡᱤᱴ ᱦᱩᱭ ᱞᱮᱱᱟ 2/9/2021, ᱚᱱᱟ ᱨᱮᱱᱟᱜ ᱥᱟᱯᱷᱚᱞᱞᱚ ᱧᱟᱢ ᱟᱠᱟᱱᱟ᱾ ᱚᱸᱰᱮ ᱢᱤᱫᱴᱟᱝ ᱵᱤᱰᱤᱳ ᱢᱮᱰᱟᱢᱮ ᱵᱟᱰᱟᱭ ᱦᱚᱪᱚ ᱟᱠᱟᱫᱮᱭᱟ᱾